ᱜᱟᱛᱮ ᱠᱚ, ᱱᱚᱜᱼᱚᱭ ᱯᱮ ᱧᱮᱞᱮᱫ ᱠᱟᱱᱟ, ᱱᱤᱭᱟᱹ ᱫᱚ ᱥᱮᱸᱜᱮᱞ ᱠᱟᱱᱟ᱾ Fire is a very danger, ᱟᱹᱰᱤ ᱰᱮᱧᱡᱟᱨ ᱜᱮᱭᱟ᱾ ᱟᱨ ᱱᱚᱜᱼᱚᱭ ᱡᱩᱞᱩᱜ ᱠᱟᱱᱟ, ᱱᱤᱭᱟᱹ ᱡᱩᱞᱩᱜ ᱠᱟᱱᱟ ᱥᱮᱸᱜᱮᱞ, ᱟᱨ ᱱᱩᱭ ᱵᱩᱰᱷᱤ ᱦᱚᱲᱮ ᱡᱩᱨᱩᱜᱚᱜ ᱠᱟᱱᱟ, ᱟᱨ ᱦᱚᱸᱭ ᱚᱜ ᱦᱚᱸᱭ ᱚᱜᱚᱜᱚᱜ ᱠᱟᱱᱟ ᱫᱩᱦᱟᱹ ᱛᱮ᱾ ᱦᱮᱸ, ᱟᱨ ᱤᱧ ᱦᱚᱸᱧ ᱡᱩᱨᱩᱜ ᱠᱟᱱᱟ ᱥᱮᱛᱟᱜ ᱨᱮ᱾ ᱛᱚ ᱱᱚᱜᱼᱚᱭ ᱥᱮᱸᱜᱮᱞ ᱟᱹᱰᱤ ᱨᱟᱸᱜᱟᱣ ᱡᱩᱞᱩᱜ ᱠᱟᱱᱟ, ᱡᱷᱟᱨᱠᱟᱜ ᱠᱟᱹᱱᱟᱹᱧ ᱤᱧ ᱦᱚᱸ᱾ ᱛᱚ ᱵᱩᱡᱷᱟᱹᱣ ᱠᱟᱜ ᱯᱮ, ᱨᱮᱭᱟᱲ ᱫᱤᱱ ᱫᱚ ᱥᱮᱴᱮᱨ ᱟᱠᱟᱱᱟ᱾ ᱪᱮᱫᱟᱜ ᱥᱮ ᱱᱚᱣᱟ ᱥᱮᱸᱜᱮᱞ ᱡᱩᱞᱩᱜ ᱠᱟᱱᱟ, ᱱᱩᱭ ᱵᱩᱰᱷᱤ ᱦᱚᱲ ᱦᱚᱸᱭ ᱡᱩᱨᱩᱜ ᱠᱟᱱᱟ, ᱤᱧ ᱦᱚᱸᱧ ᱡᱩᱨᱩᱜ ᱠᱟᱱᱟ᱾ ᱧᱤᱫᱟᱹ ᱫᱚ ᱠᱚᱢᱵᱚᱞ ᱟᱨ ᱥᱮᱛᱟᱜ ᱫᱚ ᱱᱚᱝᱠᱟ ᱥᱮᱸᱜᱮᱞ ᱨᱮ ᱡᱩᱨᱩᱜ ᱯᱮ᱾ ᱚᱱᱟ ᱞᱟᱹᱜᱤᱫ ᱛᱮ ᱪᱟᱸᱫᱚ ᱦᱟᱹᱥᱩᱨ ᱛᱚᱨᱟ ᱞᱟᱦᱟᱛᱮᱱ ᱵᱩᱰᱷᱤ ᱦᱟᱲᱟᱢ ᱦᱚᱲ ᱠᱚᱫᱚ ᱡᱟᱹᱵᱽᱨᱟᱹ ᱠᱚ ᱦᱟᱹᱨ ᱡᱟᱣᱨᱟᱭᱮᱫ ᱠᱟᱱ ᱛᱟᱦᱮᱱᱚᱜᱼᱟ᱾ ᱡᱟᱹᱵᱽᱨᱟᱹ ᱠᱚ ᱦᱟᱹᱨ ᱡᱟᱣᱨᱟ ᱠᱟᱛᱮ ᱱᱚᱜᱼᱚ ᱱᱚᱝᱠᱟ ᱥᱮᱛᱟᱜ ᱥᱮᱛᱟᱜ ᱜᱤᱫᱽᱨᱟᱹ ᱠᱚ, ᱜᱚᱲᱚᱢ ᱜᱤᱫᱽᱨᱟᱹ ᱠᱚᱠᱚ ᱡᱩᱨᱩᱜ ᱮᱫ ᱠᱚ ᱛᱟᱦᱮᱱᱟ ᱨᱮᱭᱟᱲ ᱨᱮᱭᱟᱲ᱾ ᱟᱨ ᱱᱚᱝᱠᱟ ᱨᱮᱭᱟᱲ ᱨᱮ ᱥᱚᱨᱦᱟᱭ ᱦᱚᱸ ᱛᱤᱭᱟᱹᱜᱚᱜ ᱠᱟᱱᱟ, ᱟᱹᱰᱤ ᱨᱟᱹᱥᱠᱟᱹ ᱚᱠᱛᱚ ᱠᱟᱱᱟ᱾ ᱦᱮᱸ, ᱨᱟᱹᱥᱠᱟᱹ ᱨᱮᱭᱟᱜ ᱠᱟᱛᱷᱟ ᱠᱟᱱ ᱜᱮᱭᱟ ᱥᱟᱹᱨᱤᱜᱮ᱾ ᱛᱚ ᱥᱚᱨᱦᱟᱭ ᱦᱚᱸ ᱟᱹᱰᱤ ᱨᱟᱹᱥᱠᱟᱹᱜᱼᱟ᱾ ᱟᱨ ᱱᱚᱝᱠᱟ ᱥᱮᱛᱟᱜ ᱥᱮᱛᱟᱜ ᱡᱟᱹᱵᱽᱨᱟᱹ ᱠᱚ ᱡᱟᱣᱨᱟ ᱠᱟᱛᱮ ᱚᱠᱚᱭ ᱠᱚᱯᱮ ᱡᱩᱨᱩᱜ ᱠᱟᱱᱟ ᱟᱨ ᱟᱯᱮ ᱠᱚ ᱠᱚᱢᱮᱱᱴ ᱠᱟᱛᱮ ᱞᱟᱹᱭ ᱯᱮ᱾ ᱥᱮ ᱪᱮᱫ ᱮᱢ ᱢᱮᱛᱟ ᱠᱚᱣᱟ, ᱢᱟᱥᱮ ᱞᱟᱹᱭ ᱢᱮ᱾ ᱦᱮᱸ, ᱩᱱᱤ ᱞᱟᱸᱫᱟ ᱠᱮᱫᱟ ᱢᱮᱱ ᱯᱮ, ᱵᱩᱡᱷᱟᱹᱣ ᱯᱮ ᱟᱯᱮ ᱫᱚ ᱡᱮ ᱩᱱᱤ ᱫᱚᱭ ᱠᱩᱥᱤᱭᱟᱫᱟᱭ, ᱨᱟᱹᱥᱠᱟᱹᱭᱟᱫᱟᱭ ᱢᱮᱱ ᱠᱮᱫᱟᱭ᱾ ᱴᱷᱤᱠ ᱜᱮᱭᱟ, ᱥᱮᱛᱟᱜ ᱥᱮᱛᱟᱜ᱾